ᱥᱳ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱟᱹᱰᱤ ᱢᱚᱡᱽ ᱜᱮ ᱵᱟᱱᱟᱭ ᱜᱮ᱾ ᱛᱚ ᱱᱤᱭᱟᱹ ᱵᱟᱨ ᱡᱟᱦᱟᱸᱭ ᱥᱮᱨᱮᱧ ᱠᱮᱫ ᱛᱟᱵᱚᱱᱟ ᱢᱮᱨᱤ ᱢᱚᱧᱡᱩᱞᱟ ᱢᱩᱨᱢᱩ, ᱥᱳ ᱞᱤᱨᱤᱠᱥ ᱠᱟᱜ ᱛᱟᱵᱚᱱᱟᱭ ᱵᱤᱫᱽᱭᱟᱱᱟᱛᱷ ᱠᱤᱥᱠᱩ ᱟᱨ ᱦᱤᱨᱳ ᱞᱮᱠᱟ ᱛᱟᱦᱮᱸ ᱠᱟᱱᱟ ᱵᱤᱥᱟᱞ ᱦᱮᱢᱵᱨᱚᱢ ᱟᱨ ᱪᱟᱧᱪᱟᱞ ᱴᱩᱰᱩ᱾ ᱳᱠᱮ, ᱥᱳ ᱢᱤᱭᱩᱡᱤᱠ ᱠᱟᱜ ᱛᱟᱵᱚᱱᱟᱭ ᱰᱤᱡᱮ ᱚᱵᱤᱱᱟᱥ ᱢᱟᱨᱟᱱᱰᱤ ᱜᱮ ᱟᱨ ᱥᱴᱳᱨᱤ ᱠᱨᱤᱭᱮᱴ ᱠᱟᱜ ᱛᱟᱵᱚᱱᱟᱭ ᱰᱟᱭᱨᱮᱠᱴᱚᱨ ᱠᱟᱜ ᱛᱟᱵᱚᱱᱟᱭ ᱵᱟᱞᱟᱠ ᱥᱚᱨᱮᱱ᱾ ᱥᱳ ᱠᱮᱢᱮᱨᱟ ᱠᱟᱜ ᱛᱟᱵᱚᱱᱟᱭ ᱠᱮᱢᱮᱨᱟ ᱵᱟᱞᱟ ᱥᱟᱸᱜᱟᱛ ᱟᱨ ᱥᱚᱧᱡᱩ᱾ ᱥᱳ ᱮᱰᱤᱴ ᱠᱟᱜ ᱛᱟᱵᱚᱱᱟᱭ ᱠᱮᱢᱮᱨᱟ ᱵᱟᱞᱟ ᱥᱟᱸᱜᱟᱛ ᱟᱨ ᱥᱚᱧᱡᱩ ᱜᱮ᱾ ᱳᱠᱮ, ᱛᱚ ᱱᱤᱭᱟᱹ ᱵᱟᱨ ᱡᱮ ᱯᱚᱭᱥᱟ ᱠᱷᱚᱨᱪᱟ ᱟᱠᱟᱫ, ᱩᱱᱤ ᱠᱷᱚᱨᱪᱟ ᱟᱠᱟᱫ ᱛᱟᱵᱚᱱᱟ ᱵᱤᱫᱽᱭᱟᱱᱟᱛᱷ ᱠᱤᱥᱠᱩ ᱟᱨ ᱥᱳᱵᱷᱟᱱ ᱠᱤᱥᱠᱩ, ᱱᱩᱠᱤᱱ ᱵᱟᱱᱟᱨ ᱢᱤᱞᱟᱹᱣ ᱠᱟᱛᱮ ᱱᱤᱭᱟᱹ ᱵᱷᱤᱰᱤᱭᱳ ᱨᱮ ᱡᱮ ᱯᱚᱭᱥᱟ ᱠᱷᱚᱨᱪᱟ ᱩᱱᱠᱤᱱ ᱠᱤᱱ ᱠᱷᱚᱨᱪᱟ ᱟᱠᱟᱫᱟ᱾ ᱳᱠᱮ, ᱛᱚ ᱞᱟᱦᱟ ᱥᱮᱫ ᱫᱮᱞᱟ ᱟᱨᱦᱚᱸ ᱫᱚᱥᱟᱨ ᱵᱷᱤᱰᱤᱭᱳ ᱵᱚᱱ ᱧᱮᱞ ᱠᱟᱜ ᱞᱮᱜᱮ᱾ ᱥᱮᱛᱟᱜ ᱟᱹᱭᱩᱵ ᱯᱟᱹᱣᱨᱟᱹ ᱵᱷᱟᱹᱴᱤ, ᱧᱩ ᱠᱟᱛᱮ ᱛᱟᱲᱟᱢ ᱞᱮ ᱞᱟᱹᱴᱤ ᱞᱟᱹᱴᱤ᱾ ᱥᱮᱛᱟᱜ ᱟᱹᱭᱩᱵ ᱯᱟᱹᱣᱨᱟᱹ ᱵᱷᱟᱹᱴᱤ, ᱧᱩ ᱠᱟᱛᱮ ᱛᱟᱲᱟᱢ ᱞᱮ ᱞᱟᱹᱴᱤ ᱞᱟᱹᱴᱤ᱾ ᱱᱚᱛᱮ ᱢᱮᱥᱮ ᱜᱤᱞᱟᱹᱥ ᱵᱟᱹᱴᱤ, ᱵᱟᱝ ᱪᱟᱵᱟ ᱱᱚᱣᱟ ᱯᱟᱹᱴᱤ, ᱟᱞᱮ ᱫᱚ ᱢᱟᱛᱟᱞ ᱯᱟᱹᱴᱤ᱾ ᱱᱚᱛᱮ ᱢᱮᱥᱮ ᱜᱤᱞᱟᱹᱥ ᱵᱟᱹᱴᱤ, ᱵᱟᱝ ᱪᱟᱵᱟ ᱱᱚᱣᱟ ᱯᱟᱹᱴᱤ, ᱟᱞᱮ ᱫᱚ ᱢᱟᱛᱟᱞ ᱯᱟᱹᱴᱤ᱾ ᱥᱳ ᱜᱟᱛᱮ ᱠᱚ, ᱯᱷᱟᱭᱱᱟᱞᱤ ᱟᱹᱰᱤ ᱨᱚᱢᱚᱡᱽ ᱜᱮ ᱵᱷᱤᱰᱤᱭᱳ ᱯᱮ ᱧᱮᱞ ᱠᱮᱫᱟ, ᱟᱹᱰᱤ ᱨᱚᱢᱚᱡᱽ ᱜᱮ ᱵᱟᱹᱲᱦᱤᱭᱟᱹ ᱵᱷᱤᱰᱤᱭᱳ ᱯᱮ ᱧᱮᱞ ᱠᱮᱫᱟ, ᱟᱞᱮ ᱫᱚ ᱢᱟᱛᱟᱞ ᱯᱟᱹᱴᱤ ᱠᱚᱲᱟ᱾ ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟ ᱛᱟᱦᱮᱱᱟ ᱠᱚ, ᱩᱱᱠᱩ ᱫᱚ ᱠᱟᱱᱟ ᱠᱚ ᱵᱤᱫᱩ ᱠᱟᱹᱱᱩ, ᱥᱩᱱᱤᱞ ᱨᱩᱯᱚ ᱟᱨ ᱵᱚᱭᱟᱞ ᱡᱤᱭᱟᱨᱚᱥᱟ᱾ ᱳᱠᱮ, ᱥᱮᱨᱮᱧ ᱠᱟᱜ ᱛᱟᱵᱚᱱᱟ ᱡᱮᱛᱟᱱ ᱢᱩᱨᱢᱩ ᱫᱟᱫᱟ᱾ ᱥᱳ ᱵᱷᱳᱠᱟᱞ ᱨᱮᱠᱚᱨᱰᱤᱝ ᱦᱩᱭ ᱠᱟᱱᱟ ᱞᱤᱵᱟᱨᱮᱱᱥ ᱫᱟᱫᱟ᱾ ᱳᱠᱮ, ᱥᱳ ᱞᱤᱨᱤᱠᱥ ᱠᱟᱜ ᱛᱟᱵᱚᱱᱟᱭ ᱵᱷᱤ ᱮᱢ ᱢᱤᱞᱚᱱ ᱟᱨ ᱰᱟᱭᱨᱮᱠᱴᱚᱨ ᱦᱚᱸ ᱠᱟᱜ ᱛᱟᱵᱚᱱᱟᱭ ᱵᱷᱤ ᱮᱢ ᱢᱤᱞᱚᱱ ᱜᱮ᱾ ᱥᱳ ᱢᱤᱭᱩᱡᱤᱠ ᱠᱟᱜ ᱛᱟᱵᱚᱱᱟᱭ ᱡᱮᱛᱟᱱ ᱢᱩᱨᱢᱩ, ᱥᱴᱩᱰᱤᱭᱳ ᱦᱩᱭᱩᱜ ᱠᱟᱱᱟ ᱜᱚᱡᱮᱞ᱾ ᱳᱠᱮ, ᱥᱳ ᱠᱮᱢᱮᱨᱟ ᱠᱟᱜ ᱛᱟᱵᱚᱱᱟᱭ ᱵᱤᱵᱮᱠ ᱵᱮᱥᱨᱟ ᱟᱨ ᱮᱰᱤᱴ ᱠᱟᱜ ᱛᱟᱵᱚᱱᱟᱭ ᱵᱤᱵᱮᱠ ᱵᱮᱥᱨᱟ ᱜᱮ᱾ ᱳᱠᱮ, ᱛᱚ ᱱᱤᱭᱟᱹ ᱠᱚᱨᱮᱱᱟᱜ ᱯᱷᱩᱞ ᱵᱷᱤᱰᱤᱭᱳ ᱦᱚᱸ ᱱᱤᱠᱤᱱ ᱪᱮᱱᱮᱞ ᱪᱟᱞᱟᱣ ᱠᱟᱛᱮ ᱧᱮᱞ ᱥᱮ, ᱯᱷᱨᱤ ᱵᱷᱤᱰᱤᱭᱳ ᱵᱮᱱᱟᱣ ᱠᱚ ᱯᱚᱭᱥᱟ ᱵᱟᱝ᱾ ᱳᱠᱮ᱾